ᱱᱤᱛᱚᱜ ᱫᱚᱞᱮ ᱡᱚᱢ ᱞᱟᱜᱟᱱᱟ ᱱᱚᱜᱼᱚᱭ᱾ ᱟᱫᱚ ᱥᱟᱸᱜᱮ ᱦᱚᱲᱟᱜ ᱫᱚ ᱱᱚᱝᱠᱟ ᱵᱮᱯᱟᱨ, ᱞᱩ ᱦᱟᱹᱴᱤᱧᱟᱞᱮ, ᱞᱩ ᱦᱟᱹᱴᱤᱧ ᱜᱮ ᱡᱚᱛᱚᱱᱟᱜ ᱱᱚᱜᱼᱚᱭ᱾ ᱟᱨ ᱱᱚᱜᱼᱚᱭ ᱴᱷᱮᱠᱟ ᱨᱮ ᱱᱚᱜᱼᱚ ᱱᱚᱝᱠᱟ ᱞᱮ ᱥᱟᱡᱟᱣᱟ, ᱮᱢᱚᱜ ᱨᱮ ᱥᱩᱵᱤᱫᱷᱟᱜ ᱢᱟ ᱡᱟᱛᱮ, ᱤᱱᱟᱹ ᱠᱷᱟᱱ ᱫᱚ ᱴᱷᱮᱠᱟ ᱛᱮᱞᱮ ᱛᱩᱞ ᱤᱫᱤᱭᱟ ᱟᱨ ᱞᱮ ᱮᱢ ᱤᱫᱤᱭᱟᱠᱚᱣᱟᱞᱮ᱾ ᱚᱱᱠᱟ ᱟᱹᱰᱤ ᱥᱟᱸᱜᱮ ᱟᱞᱮ ᱛᱚ, ᱟᱞᱮ ᱦᱟᱸᱥᱫᱟ ᱜᱩᱥᱴᱤ ᱫᱚ ᱫᱚᱢᱮ ᱥᱟᱸᱜᱮ ᱦᱚᱲ᱾ ᱟᱨ ᱱᱚᱛᱮ ᱨᱮ ᱢᱟᱨᱟᱝ ᱠᱩᱱᱩ ᱫᱚ ᱱᱚᱜᱼᱚᱭ ᱞᱮᱴᱚ ᱛᱟᱞᱮ ᱞᱩᱭᱮᱜᱼᱟᱭ᱾ ᱟᱨ ᱡᱚᱛᱚ ᱠᱚᱛᱮ ᱜᱮᱞᱮ ᱤᱥᱤᱱ ᱠᱮᱜᱼᱟ, ᱤᱥᱤᱱ ᱫᱚ ᱵᱟᱹᱦᱩ ᱠᱚ ᱟᱨ ᱦᱟᱱᱦᱟᱨ ᱵᱩᱲᱦᱤ ᱠᱚ ᱡᱚᱛᱚ ᱦᱚᱲ᱾ ᱟᱨ ᱱᱚᱛᱮ ᱨᱮᱞᱮ ᱡᱚᱢᱮᱜᱼᱟ, ᱡᱚᱢ ᱫᱚ ᱵᱟᱹᱨᱭᱟᱹᱛ ᱠᱚ ᱞᱮᱠᱟ ᱩᱱᱟᱹᱜ ᱥᱟᱸᱜᱮ, ᱟᱨ ᱛᱚᱞᱮ ᱟᱹᱰᱤ ᱥᱟᱸᱜᱮ, ᱥᱟᱸᱜᱮ ᱵᱚᱝᱥᱚ ᱫᱚ᱾ ᱦᱟᱱᱠᱩ ᱠᱟᱴᱠᱚᱢ ᱯᱮᱭᱟ ᱠᱚ ᱞᱟᱴᱷᱟ ᱟᱠᱟᱱᱟ ᱱᱚᱰᱮ, ᱢᱟ ᱵᱩᱡᱷᱟᱹᱣ ᱢᱮ᱾ ᱢᱟ ᱵᱩᱡᱷᱟᱹᱣ ᱢᱮ, ᱟᱫᱚ ᱱᱩᱠᱩ ᱫᱚ ᱫᱷᱤᱨᱤ ᱠᱟᱴᱠᱚᱢ ᱥᱮ ᱵᱟᱹᱫᱽ ᱠᱟᱴᱠᱚᱢ? ᱢᱟᱱᱮ ᱯᱮᱭᱟ ᱯᱮᱭᱟ ᱫᱚ ᱪᱤᱠᱟᱹ ᱛᱮᱠᱚ ᱞᱟᱴᱷᱟ ᱫᱟᱲᱮᱭᱟᱫᱟ? ᱢᱤᱫ ᱛᱮᱜᱮ ᱠᱚ ᱛᱟᱦᱮᱸ ᱠᱟᱱᱟ, ᱢᱤᱫᱴᱟᱝ ᱤᱭᱟᱹ ᱨᱮᱜᱮ ᱥᱮ ᱪᱮᱫ? ᱦᱮᱸ? ᱢᱟᱥᱮ ᱧᱮᱞ ᱞᱮᱜᱤᱧ᱾ ᱢᱟᱥᱮ, ᱢᱟᱥᱮ, ᱢᱟᱥᱮ᱾ ᱟᱭ, ᱱᱩᱠᱩ ᱠᱟᱴᱠᱚᱢ ᱫᱚ ᱚᱱᱟ ᱢᱚᱪᱟ ᱠᱚ ᱢᱮᱱᱟᱜ ᱜᱮᱛᱟ ᱠᱚᱣᱟ᱾ ᱦᱟᱱᱠᱩ᱾ ᱢᱟᱥᱮ᱾ ᱢᱟ᱾ ᱩᱱᱠᱩ ᱫᱚ ᱫᱚᱢᱮ ᱠᱚ ᱨᱟᱹᱜᱤ ᱠᱟᱱᱟ, ᱥᱤᱛᱩᱝ ᱠᱟᱜᱼᱟᱭ ᱥᱮ ᱵᱟᱨᱥᱤᱧ ᱯᱮ ᱫᱤᱱ᱾ ᱟᱦᱟ᱾ ᱢᱟ᱾ ᱱᱚᱜᱼᱚᱭ ᱠᱚ ᱱᱚᱣᱟ ᱠᱚ ᱮᱢ ᱮᱱᱟ ᱠᱚᱲᱟ ᱠᱚ᱾ ᱢᱟ, ᱪᱮᱫ ᱞᱮᱠᱟ ᱠᱚ ᱞᱟᱴᱷᱟᱭᱮᱱᱟ ᱡᱟᱶᱟᱭ? ᱵᱩᱞᱩᱝ ᱞᱤᱧ ᱟᱹᱜᱩ ᱟᱠᱚ, ᱵᱩᱞᱩᱝ᱾ ᱦᱟᱯᱮ᱾ ᱛᱟᱦᱞᱮ ᱚᱱᱠᱟ ᱛᱮ ᱫᱩᱲᱩᱵ ᱯᱮ, ᱚᱱᱠᱟ ᱛᱮ, ᱦᱟᱱᱮ ᱚᱱᱟ ᱫᱷᱟᱨᱮ ᱛᱮ ᱫᱩᱲᱩᱵ ᱯᱮ᱾ ᱦᱳᱭ, ᱡᱚᱢ ᱱᱤᱛᱚᱜ ᱫᱚ ᱱᱚᱜᱼᱚᱭ ᱯᱨᱚᱛᱷᱚᱢ ᱮᱦᱚᱵ ᱮᱱᱟ᱾ ᱢᱟᱲᱟᱝ, ᱱᱚᱣᱟ ᱫᱚ ᱢᱟᱲᱟᱝ ᱵᱮᱪ ᱠᱟᱱᱟ, ᱱᱤᱭᱟᱹ ᱜᱮ᱾ ᱢᱟᱲᱟᱝ ᱵᱮᱪ ᱠᱚ ᱫᱩᱲᱩᱵ ᱟᱠᱟᱱ ᱛᱟᱞᱮᱭᱟ, ᱢᱟᱨᱟᱝ ᱠᱚ᱾ ᱩᱱᱠᱩ ᱫᱚ ᱡᱚᱛᱚ ᱠᱷᱚᱱ ᱢᱟᱨᱟᱝ ᱢᱟᱨᱟᱝ ᱠᱚ ᱛᱟᱞᱮ᱾ ᱚᱱᱠᱟ ᱛᱮᱦᱚᱸ ᱜᱟᱱᱚᱜ ᱜᱮᱭᱟ, ᱚᱱᱠᱟ ᱛᱮᱦᱚᱸ ᱜᱟᱱᱚᱜ ᱜᱮᱫᱚ᱾ ᱦᱳᱭ, ᱦᱳᱭ, ᱤᱱᱟᱹᱜᱮ᱾ ᱟᱫᱚ ᱱᱚᱜᱼᱚ ᱱᱚᱝᱠᱟ ᱛᱮ ᱫᱩᱲᱩᱵ ᱯᱮ ᱥᱮ, ᱱᱚᱜᱼᱚᱭ ᱱᱚᱝᱠᱟ ᱛᱮ, ᱱᱚᱝᱠᱟ ᱛᱮ ᱫᱷᱟᱨᱮ ᱛᱮ᱾ ᱱᱚᱝᱠᱟ ᱛᱮᱦᱚᱸ ᱜᱟᱱᱚᱜ ᱜᱮᱫᱚ᱾ ᱤᱱᱟᱹ ᱠᱚ ᱥᱟᱵᱟ, ᱥᱟᱵᱟ᱾ ᱚᱸᱰᱮᱱᱟᱜ ᱦᱚᱸ᱾ ᱱᱩᱭ ᱠᱟᱴᱠᱚᱢ ᱫᱚ ᱱᱟᱛᱮ ᱥᱟᱢᱟᱝ᱾ ᱟᱹᱞᱤᱧ ᱛᱩᱞᱟᱹᱣ ᱠᱟᱛᱮ ᱪᱮᱫ ᱦᱩᱭᱩᱜᱼᱟ? ᱚᱱᱟ ᱜᱮ ᱦᱩᱭᱩᱜᱼᱟ, ᱚᱱᱟ ᱜᱮ, ᱚᱱᱟ ᱜᱮ᱾ ᱦᱚᱯᱚᱱᱤᱧ ᱛᱩᱞᱟᱹᱣ ᱵᱤᱱ ᱵᱮᱥᱤ, ᱦᱚᱯᱚᱱᱤᱧ᱾ ᱦᱚᱯᱚᱱ ᱢᱮ ᱫᱚ ᱮᱱᱟᱝ ᱠᱷᱚᱡ ᱞᱤᱧ ᱛᱩᱞᱟᱹᱣ ᱠᱟᱫᱮᱭᱟ, ᱩᱱᱤ ᱫᱚ ᱮᱱᱟᱝ ᱠᱷᱚᱡ᱾ ᱫᱮᱞᱟ ᱵᱟᱠᱷᱟᱱ᱾ ᱛᱚ ᱡᱚᱢ ᱯᱮ, ᱡᱚᱢ ᱩᱛᱟᱹᱨ ᱯᱮ ᱥᱮ᱾ ᱛᱤᱱᱟᱹᱜ ᱢᱟ, ᱩᱱᱤ ᱢᱟ ᱫᱚᱢᱮ ᱞᱟᱹᱭ ᱫᱟ, ᱠᱩᱞᱤᱧ ᱠᱟᱱᱟ ᱠᱚ ᱱᱟ᱾ ᱚᱣᱟᱱ, ᱴᱩ, ᱛᱷᱨᱤ, ᱛᱤᱱᱟᱹᱜ ᱦᱟᱸᱜ ᱞᱟᱝ ᱥᱮᱨᱮᱧᱟ, ᱦᱳᱭ᱾ ᱦᱳᱭ᱾ ᱚᱠᱚᱭ ᱠᱚ ᱛᱤᱠᱤᱱ ᱦᱟᱨᱟ ᱞᱮᱱ ᱫᱚ ᱥᱮᱛᱟᱜ᱾ ᱦᱩᱭᱱᱟ, ᱤᱭᱟᱹ ᱟᱯᱮ ᱜᱮ, ᱟᱢ ᱡᱷᱤ ᱴᱷᱮᱱ ᱛᱟᱦᱮᱸ ᱞᱮᱱᱟ᱾ ᱦᱳᱭ, ᱱᱚᱛᱮ ᱚᱲᱟᱜ ᱨᱮ, ᱚᱲᱟᱜ ᱨᱮ᱾ ᱦᱳᱭ, ᱚᱸᱰᱮ ᱚᱲᱟᱜ ᱨᱮ᱾ ᱦᱮᱸ, ᱚᱸᱰᱮ ᱞᱟᱭᱤᱴ ᱢᱮᱱᱟᱜ ᱫᱚ᱾ ᱤᱭᱟᱹ, ᱚᱱᱮ ᱦᱟᱯᱮ᱾ ᱞᱩᱜᱽᱲᱤ ᱦᱟᱛᱟᱣ ᱨᱮ ᱟᱹᱜᱩ ᱠᱟᱜ ᱫᱚ ᱠᱤᱱ ᱢᱟᱹᱭ ᱛᱟᱹᱠᱤᱱ ᱞᱟᱹᱭᱫᱟ, ᱟᱹᱵᱤᱱ ᱜᱮ ᱟᱹᱜᱩ ᱜᱚᱫ ᱟᱹᱠᱤᱱ ᱵᱤᱱ᱾ ᱤᱧ ᱢᱟ ᱫᱤᱱ ᱢᱟᱜᱮᱧ ᱪᱟᱞᱟᱠᱤᱱᱟ᱾ ᱫᱷᱟᱣᱲᱟ ᱫᱷᱟᱣᱲᱤ ᱠᱚ ᱪᱷᱩᱴᱟᱹᱣ ᱠᱟᱱᱟ ᱱᱩᱠᱩ᱾ ᱟᱨ ᱟᱨᱟᱢ ᱠᱚᱫᱚ ᱠᱚ ᱟᱨᱟᱢ ᱡᱚᱝ ᱠᱟᱱᱟ, ᱪᱮᱫᱠᱟ ᱠᱚ ᱫᱩᱲᱩᱵ ᱠᱟᱱᱟ, ᱢᱮᱫ ᱢᱮᱫ ᱛᱮ ᱠᱚ ᱯᱟᱱᱛᱮ ᱠᱟᱱᱟ᱾ ᱪᱮᱫᱠᱟ ᱠᱚ ᱫᱩᱲᱩᱵ ᱟᱠᱟᱱᱟ᱾ ᱩᱱᱠᱩ ᱧᱮᱞ ᱠᱚ ᱟᱨᱟᱢ ᱥᱮ, ᱟᱨ ᱦᱚᱲ ᱫᱚᱠᱚ ᱫᱟᱹᱲ ᱟᱹᱪᱩᱨᱚᱜ ᱠᱟᱱᱟ᱾ ᱡᱚᱠᱷᱚᱱᱤᱧ ᱪᱟᱦᱟᱵ ᱟᱠᱟᱫ, ᱚᱱᱮᱢ ᱚᱱᱟ ᱜᱮᱠᱚ, ᱢᱟ᱾ ᱦᱟᱸᱥᱫᱟ ᱵᱚᱝᱥᱚᱣᱟᱜ ᱤᱭᱟᱹ ᱠᱟᱱᱟ, ᱵᱚᱸᱜᱟ ᱵᱩᱨᱩ᱾ ᱚ, ᱢᱟ, ᱢᱟ, ᱱᱚᱣᱟ ᱪᱮᱫ ᱨᱮᱱᱟᱜ ᱵᱚ ᱡᱚᱢᱮᱜᱼᱟ? ᱦᱟᱸᱥᱫᱟ ᱵᱚᱝᱥᱚᱣᱟᱜ ᱵᱚᱸᱜᱟ ᱵᱩᱨᱩ ᱨᱮᱱᱟᱜ ᱱᱚᱣᱟ ᱤᱭᱟᱹ, ᱵᱚᱸᱜᱟ ᱥᱟᱛᱟᱨᱮ᱾ ᱟᱨ ᱱᱚᱣᱟ ᱫᱚ ᱪᱮᱫ ᱵᱚᱸᱜᱟ? ᱱᱚᱣᱟ ᱫᱚ ᱥᱚᱦᱨᱟᱭ᱾ ᱥᱚᱦᱨᱟᱭ ᱵᱚᱸᱜᱟ ᱠᱟᱱᱟ ᱵᱟᱝ? ᱟᱫᱚ ᱛᱟᱦᱞᱮ ᱠᱷᱟᱹᱞᱤ ᱚᱝᱥᱚ ᱵᱚᱝᱥᱚ ᱜᱮᱠᱚ ᱡᱚᱢᱮᱜᱼᱟ, ᱜᱟᱱᱚᱜᱼᱟ ᱥᱮ ᱯᱮᱲᱟ ᱯᱟᱹᱲᱦᱟᱹ ᱠᱚ ᱜᱟᱱᱚᱜᱼᱟ? ᱯᱮᱲᱟ ᱯᱟᱹᱲᱦᱟᱹ ᱦᱚᱸ, ᱫᱟᱹᱭ ᱛᱮᱧᱟᱝ, ᱢᱤᱥᱨᱟ ᱡᱟᱶᱟᱭ, ᱢᱤᱥᱨᱟ, ᱡᱚᱛᱚ ᱜᱮ᱾ ᱟᱨ ᱦᱚᱯᱚᱱ ᱮᱨᱟ ᱠᱚᱫᱚ ᱠᱚ ᱜᱟᱱᱚᱜᱼᱟ ᱥᱮ ᱵᱟᱝ? ᱦᱚᱯᱚᱱ ᱮᱨᱟ ᱡᱟᱶᱟᱭ ᱠᱚᱫᱚ ᱠᱚ ᱜᱟᱱᱚᱜᱼᱟ ᱥᱮ ᱵᱟᱝ? ᱜᱟᱱᱚᱜᱼᱟ ᱠᱚ, ᱜᱟᱱᱚᱜᱼᱟ ᱠᱚ ᱩᱱᱠᱩ ᱦᱚᱸ᱾ ᱚ, ᱡᱚᱛᱚ ᱠᱚ ᱜᱟᱱᱚᱜᱼᱟ ᱵᱟᱝ? ᱦᱳᱭ᱾ ᱱᱚᱣᱟ ᱥᱚᱦᱨᱟᱭ ᱨᱮᱫᱚ ᱛᱟᱦᱞᱮ ᱱᱚᱣᱟ ᱫᱚ? ᱵᱚᱸᱜᱟ ᱵᱩᱨᱩ ᱥᱩᱢᱩᱝ ᱜᱮ ᱥᱮ ᱟᱨᱚ ᱩᱱᱠᱩ ᱦᱟᱯᱲᱟᱢ ᱠᱚᱦᱚᱸ ᱵᱚ ᱠᱩᱴᱟᱹᱢ ᱟᱠᱚᱣᱟ? ᱦᱟᱯᱲᱟᱢ ᱠᱚᱦᱚᱸ ᱵᱚᱱ ᱠᱩᱴᱟᱹᱢ ᱟᱠᱚᱣᱟ ᱥᱚᱦᱨᱟᱭ ᱨᱮᱫᱚ᱾ ᱛᱟᱦᱞᱮ ᱱᱚᱣᱟ ᱫᱚ ᱦᱟᱯᱲᱟᱢ ᱠᱚᱦᱚᱸ ᱟᱨ ᱵᱚᱸᱜᱟ ᱵᱩᱨᱩ ᱦᱚᱸ ᱵᱟᱝ ᱥᱟᱶᱛᱮ᱾ ᱟᱨ ᱡᱚᱦᱟᱨ ᱜᱮ ᱢᱟ᱾ ᱡᱚᱦᱟᱨ ᱜᱮ, ᱡᱚᱦᱟᱨ ᱜᱮ᱾ ᱟᱨᱚ ᱟᱡ ᱠᱤᱱ ᱞᱟᱹᱭᱟ, "ᱮᱱᱟ ᱟᱹᱞᱤᱧ ᱜᱮᱢ ᱮᱢ ᱠᱟᱹᱞᱤᱧᱟ ᱵᱟᱝ?" ᱦᱳᱭ, ᱵᱟᱠᱷᱟᱡ ᱫᱚ ᱚᱱᱟ ᱫᱚᱧ ᱞᱟᱹᱭᱟ, ᱟᱞᱮ ᱦᱟᱸᱜ ᱮᱢᱟ ᱦᱟᱞᱮ ᱵᱤᱱ ᱦᱟᱸᱜ᱾ ᱟᱫᱚ ᱵᱟᱠᱚ ᱡᱚᱢ ᱫᱟᱲᱮᱭᱟᱜᱼᱟ ᱱᱩᱠᱩ, ᱞᱟᱡᱟᱣ ᱛᱮᱠᱚ ᱴᱷᱤᱠ᱾ ᱟᱨ ᱠᱚᱭᱚᱜ ᱦᱚᱸ ᱵᱟᱠᱚ ᱠᱚᱭᱚᱜ ᱫᱟᱲᱮᱭᱟᱜᱼᱟ᱾ ᱟᱢ ᱫᱚ ᱦᱟᱺᱰᱤᱢ ᱧᱩᱭᱮᱫᱟ ᱵᱟᱝ? ᱚ, ᱟᱨ ᱪᱮᱫ ᱞᱮᱠᱟ ᱦᱟᱺᱰᱤ ᱥᱤᱵᱤᱞᱟ ᱥᱮ ᱵᱟᱝ? ᱠᱚᱭᱚᱜ ᱯᱮ ᱱᱟ ᱟᱨ ᱵᱟᱠᱷᱟᱱ ᱞᱮᱵᱮᱫ ᱯᱮ, ᱩᱭᱩᱝ ᱠᱮᱜᱼᱟ ᱠᱚ᱾ ᱦᱩᱸ ᱜᱮ, ᱠᱷᱟᱹᱞᱤ ᱦᱩᱸ ᱜᱮ ᱥᱮ ᱦᱳᱭ ᱦᱚᱸ ᱵᱟᱝ, ᱵᱟᱝ ᱦᱚᱸ ᱵᱟᱝ᱾ ᱵᱟ, ᱨᱚᱲ ᱫᱟᱲᱮᱭᱟᱜ ᱟᱢ ᱥᱮ ᱵᱟᱝ ᱢᱟᱹᱭ ᱟᱢ ᱫᱚ? ᱵᱟᱝᱜᱮ᱾ ᱚ, ᱵᱟᱢ ᱨᱚᱲ ᱫᱟᱲᱮᱭᱟᱜᱼᱟ? ᱚᱱᱮ ᱨᱚᱲ ᱠᱮᱫ ᱫᱚᱭ ᱞᱟᱹᱭ ᱫᱚ ᱵᱟᱝᱜᱮ᱾ ᱤᱱᱟᱹ ᱦᱳᱭ ᱵᱟᱝ ᱫᱚ ᱡᱟᱹᱱᱤᱡ ᱞᱟᱹᱭ ᱫᱟᱲᱮᱭᱟᱜᱼᱟ, ᱵᱮᱥᱤ ᱫᱚ ᱵᱟᱭ ᱨᱚᱲ ᱫᱟᱲᱮᱭᱟᱜᱼᱟ᱾ ᱱᱩᱠᱩ ᱵᱮᱥᱤ ᱛᱩᱞᱟᱹᱣ ᱠᱚᱵᱤᱱ, ᱱᱩᱠᱩ ᱦᱚᱯᱚᱱ ᱟᱭᱳ ᱩᱱᱠᱩ ᱵᱟᱝ, ᱡᱚᱢ ᱠᱚᱠᱚ ᱵᱚᱱᱫᱚ ᱩᱛᱟᱹᱨ ᱮᱱᱟ ᱦᱚᱯᱚᱱ ᱮᱨᱟ ᱛᱟᱠᱚ, ᱪᱮᱫ ᱵᱤᱱ ᱞᱟᱹᱭᱫᱟ? ᱢᱟᱨᱟᱝ ᱧᱚᱜ ᱮ ᱪᱟᱯ ᱮᱫᱟ ᱥᱮ ᱦᱩᱰᱤᱧ ᱫᱷᱟᱨᱟ? ᱦᱟᱯᱮ ᱥᱮ ᱵᱮᱥ ᱴᱷᱤᱠ ᱤᱧ ᱨᱟᱠᱟᱵ ᱞᱮᱜᱮ᱾ ᱯᱟᱝᱠᱷᱟ ᱪᱟᱞᱟᱣ ᱢᱟ ᱥᱮ ᱪᱮᱫ? ᱮᱥᱤ ᱞᱮ ᱞᱟᱜᱟᱣ ᱟᱢᱟ᱾ ᱦᱟᱯᱮ, ᱦᱟᱯᱮ᱾ ᱫᱮ ᱢᱟ, ᱮᱥᱤ ᱟᱹᱜᱩᱭ ᱛᱟᱵᱚᱱ ᱯᱮ᱾ ᱩᱱᱠᱩ ᱮᱨᱮᱞ ᱠᱩᱲᱤ ᱠᱚ ᱠᱟᱹᱴᱤᱡ ᱵᱚ ᱮᱥᱤ ᱧᱚᱜ ᱟᱠᱚᱣᱟ᱾ ᱯᱟᱝᱠᱷᱟᱧ ᱟᱹᱜᱩᱣᱟᱭ ᱠᱟᱱᱟ, ᱦᱟᱯᱮ᱾ ᱚᱱᱟ ᱫᱟᱠᱟ ᱫᱚ ᱛᱤᱱᱟᱹᱜ ᱠᱚ ᱮᱢ ᱠᱟᱜ ᱯᱮᱭᱟ? ᱧᱮᱞ ᱦᱚᱸ ᱵᱟᱭ ᱧᱮᱞᱚᱜ ᱠᱟᱱ ᱛᱟᱯᱮᱭᱟ ᱫᱟᱠᱟ ᱫᱚ᱾ ᱩᱱᱤ ᱵᱟᱭ, ᱦᱳᱭ, ᱟᱧᱪᱟᱨ ᱛᱮ, ᱦᱳᱭ, ᱦᱳᱭ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱳᱭ, ᱫᱚᱢᱮ ᱩᱫᱽᱜᱟᱹᱨ ᱠᱟᱱᱟ᱾ ᱟᱧᱪᱟᱨ ᱛᱮ ᱠᱟᱹᱴᱤᱡ ᱦᱳᱭ ᱧᱚᱜ ᱢᱮ᱾ ᱦᱳᱭ᱾ ᱛᱟᱭᱚᱢ ᱥᱮᱫ᱾ ᱱᱩᱠᱩ ᱮᱨᱮᱞ ᱠᱩᱲᱤ ᱠᱚ ᱟᱹᱰᱤ ᱡᱳᱨ ᱜᱚᱨᱚᱢᱮᱫ ᱠᱚᱣᱟ, ᱫᱟᱠᱟ ᱵᱟᱠᱚ ᱡᱚᱢ ᱫᱟᱲᱮᱭᱟᱜ ᱠᱟᱱᱟ, ᱚᱱᱟᱛᱮ ᱟᱧᱟᱛ ᱛᱮᱭᱟ ᱠᱚ ᱢᱟᱞᱮ ᱥᱟᱸᱜᱮ ᱧᱚᱜ ᱜᱮᱭᱟ, ᱟᱫᱚ ᱦᱚᱸᱜᱼᱚ ᱱᱚᱝᱠᱟ ᱞᱮ ᱦᱟᱣᱟᱭᱮᱫ ᱠᱚᱣᱟ, ᱯᱟᱝᱠᱷᱟ ᱦᱚᱸ ᱵᱟᱹᱱᱩᱜ ᱛᱟᱞᱮᱭᱟ᱾ ᱦᱮᱸ᱾ ᱟᱧᱪᱟᱨ ᱛᱮᱞᱮ ᱯᱟᱝᱠᱷᱟᱭᱮᱫ ᱠᱚᱣᱟ᱾ ᱱᱩᱠᱩ ᱫᱚ ᱟᱧᱪᱟᱨ ᱛᱮ ᱪᱷᱟᱲᱟ ᱛᱚ ᱵᱟᱠᱚ ᱦᱟᱣᱟᱜᱼᱟ᱾ ᱮ, ᱢᱤᱫᱴᱟᱝ ᱯᱟᱝᱠᱷᱟ ᱛᱮ ᱡᱟᱹᱱᱤᱡ ᱵᱟᱝ ᱜᱟᱱᱚᱜ ᱠᱟᱱᱟ, ᱦᱟᱱᱛᱮ ᱱᱟᱛᱮ ᱠᱷᱚᱱ ᱵᱤᱱ ᱯᱟᱝᱠᱷᱟ ᱞᱮᱠᱷᱟᱱ ᱫᱚ ᱠᱷᱟᱹᱞᱤ ᱠᱷᱟᱹᱞᱤ ᱜᱮ᱾ ᱨᱟᱵᱟᱝ ᱠᱮᱫᱮᱭᱟ ᱞᱟᱹᱭ ᱫᱟᱭ᱾ ᱮ ᱫᱟᱹᱭ, ᱟᱢ ᱦᱚᱸ ᱠᱷᱟᱹᱞᱤ ᱠᱷᱟᱹᱞᱤ ᱜᱮᱢ ᱞᱟᱹᱭ ᱠᱮᱜᱼᱟ, ᱠᱟᱹᱴᱤᱡ ᱟᱢ ᱦᱚᱸᱢ ᱦᱟᱣᱟ ᱧᱚᱜ ᱠᱷᱟᱱ ᱜᱟᱱ ᱠᱚᱜᱼᱟ᱾ ᱫᱟᱜ ᱨᱮ ᱡᱚᱢ ᱢᱮᱱᱟᱜᱼᱟ ᱵᱟᱝ? ᱵᱟᱝ, ᱢᱮᱱᱟᱜᱼᱟ, ᱢᱮᱱᱟᱜᱼᱟ, ᱚᱠᱟ ᱨᱮᱪᱚ ᱢᱮᱱᱟᱜᱼᱟ᱾ ᱪᱮᱫ? ᱚᱱᱟ ᱫᱷᱟᱢᱟ᱾ ᱵᱟᱹᱱᱩᱜ ᱟᱱᱟ ᱡᱟᱹᱱᱤᱡ᱾ ᱥᱤᱵᱤᱞ ᱠᱟᱱᱟ ᱥᱮ ᱵᱟᱝ, ᱜᱚᱲᱚᱢ ᱠᱩᱲᱤ? ᱥᱤᱵᱤᱞ ᱠᱟᱱᱟ ᱛᱚ? ᱩᱱᱤ ᱫᱚ ᱵᱷᱟᱜᱽ᱾ ᱱᱚᱛᱮ ᱚᱲᱟᱜ ᱥᱮᱱ ᱨᱮ ᱠᱚ ᱫᱩᱲᱩᱵ ᱠᱟᱱ ᱜᱮᱭᱟ ᱟᱨ ᱠᱤᱪᱷᱩ ᱫᱚᱠᱚ ᱩᱴᱷᱟᱹᱣ ᱮᱱᱟ᱾ ᱟᱢ ᱫᱚ ᱚᱱᱠᱟᱢ ᱫᱩᱲᱩᱵ ᱮᱱᱟ? ᱦᱮᱸ? ᱦᱮᱞᱳ᱾ ᱞᱟᱡ ᱵᱤ ᱞᱮᱱ ᱛᱟᱢᱟ ᱥᱮ ᱵᱟᱝ? ᱦᱮᱸ? ᱡᱚᱢ ᱵᱤ ᱠᱟᱱᱟ? ᱥᱟᱱᱛᱟᱲ ᱛᱮᱢ ᱨᱚᱲ ᱫᱟᱲᱮᱭᱟᱜᱼᱟ? ᱨᱚᱲ ᱫᱟᱲᱮᱭᱟᱜ ᱜᱮᱭᱟᱢ? ᱪᱮᱫ ᱧᱩᱛᱩᱢ ᱛᱟᱢ? ᱫᱮᱵᱤᱛᱟ᱾ ᱦᱮᱸ? ᱚᱝᱠᱤᱛᱟ ᱢᱟᱱᱰᱤ᱾ ᱚᱝᱠᱤᱛᱟ ᱢᱟᱱᱰᱤ᱾ ᱚᱲᱟᱜ ᱫᱚ? ᱜᱟᱡᱤᱯᱩᱨ᱾ ᱚᱠᱟᱨᱮ ᱚᱱᱟ ᱫᱚ? ᱚᱠᱟ ᱰᱤᱥᱴᱨᱤᱠᱴ? ᱦᱩᱜᱽᱞᱤ᱾ ᱦᱩᱜᱽᱞᱤ ᱰᱤᱥᱴᱨᱤᱠᱴ᱾ ᱟᱪᱪᱷᱟ, ᱚᱠᱟ ᱠᱞᱟᱥ ᱮᱢ ᱚᱞᱚᱜᱼᱟ? 6᱾ 6 ᱨᱮ᱾ ᱱᱩᱭ ᱫᱚ ᱦᱚᱯᱚᱱ ᱦᱚᱯᱚᱱ ᱵᱤᱴᱤ ᱠᱟᱱᱟᱭ᱾ ᱟᱹᱰᱤ ᱪᱮᱦᱨᱟᱭ ᱠᱟᱛᱷᱟ ᱠᱮᱜᱼᱟ, ᱟᱹᱰᱤ ᱪᱮᱦᱨᱟᱭ ᱨᱚᱲ ᱠᱮᱫᱟ᱾ ᱛᱮᱦᱮᱧ ᱫᱚ ᱱᱚᱜᱼᱚᱭ ᱡᱤᱞ ᱫᱟᱠᱟ ᱞᱮ ᱡᱚᱢᱮᱜᱼᱟ᱾ ᱵᱚᱸᱜᱟᱭᱮᱱᱟᱞᱮ ᱟᱞᱮ ᱦᱟᱸᱥᱫᱟᱜ ᱠᱚ᱾ ᱟᱨ ᱱᱤᱛᱚᱜ ᱫᱚ ᱫᱟᱠᱟ ᱞᱮ ᱡᱚᱢᱮᱜᱼᱟ᱾ ᱟᱹᱰᱤ ᱥᱟᱸᱜᱮᱭᱟᱞᱮ ᱛᱚ, ᱡᱚᱢ ᱡᱚᱢ ᱛᱮᱜᱮ ᱱᱚᱜᱼᱚᱭ ᱧᱩᱛ ᱜᱚᱫ ᱮᱱᱟ᱾ ᱟᱫᱚ ᱱᱤᱛᱚᱜ ᱫᱚ ᱧᱩᱛ ᱮᱱᱟ, ᱵᱷᱤᱰᱤᱭᱳ ᱫᱚ ᱦᱚᱭᱛᱳ ᱩᱱᱟᱹᱜ ᱵᱷᱟᱜᱮ ᱫᱚ ᱵᱟᱹᱧ ᱟᱹᱜᱩ ᱫᱟᱲᱮᱭᱟᱯᱮ ᱠᱟᱱᱟ᱾